बिंदुका पंचायत, श्रीमती प्रीति बूढ़ हूँ। बिजली करंट से ऐसा मौत हो गया है। हम तो चाहते हैं यहाँ के जो बिजली कर्मी लोग ही बहुत ना, जो सही तरह से ये लोग काम नहीं कर पा रहे हैं, तो कम से कम इन लोग को ध्यान देना चाहिए था। ᱡᱚᱦᱟᱨ, ᱥᱟᱱᱟᱢ ᱠᱚᱜᱮᱧ ᱥᱟᱹᱜᱩᱱ ᱟᱛᱟᱝ ᱫᱟᱨᱟᱢᱮᱫ ᱯᱮᱭᱟ ᱱᱚᱣᱟ ᱚᱱᱛᱚᱨ ᱟᱹᱨᱥᱤ ᱨᱮ᱾ ᱟᱨ ᱡᱟᱣ ᱞᱮᱠᱟᱜᱮ ᱤᱧ ᱥᱚᱦᱚᱨ ᱥᱮᱴᱮᱨ ᱮᱱᱟ ᱟᱯᱮ ᱠᱚ ᱥᱟᱢᱟᱝ ᱨᱮ ᱛᱮᱦᱮᱧᱟᱜ ᱱᱚᱣᱟ ᱱᱟᱣᱟᱱᱟᱜ ᱵᱷᱤᱰᱤᱭᱳ ᱨᱮ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚᱜᱮ, ᱛᱮᱦᱮᱧ ᱫᱚ ᱟᱹᱰᱤ ᱫᱩᱠ ᱨᱮᱭᱟᱜ ᱠᱷᱚᱵᱚᱨ ᱞᱟᱹᱭᱛᱮ ᱱᱚᱣᱟ ᱵᱷᱤᱰᱤᱭᱳ ᱛᱟᱞᱟᱛᱮᱧ ᱦᱮᱡ ᱟᱠᱟᱱ ᱛᱟᱵᱚᱱᱟ᱾ ᱡᱟᱦᱟᱸ ᱫᱩᱠ ᱨᱮᱭᱟᱜ ᱠᱷᱚᱵᱚᱨ ᱟᱯᱮ ᱦᱚᱸᱯᱮ ᱟᱸᱡᱚᱢ ᱞᱮᱠᱷᱟᱱ ᱥᱟᱹᱨᱤᱜᱮ ᱟᱯᱮ ᱦᱚᱸ ᱟᱹᱰᱤ ᱫᱩᱠ ᱜᱮᱯᱮ ᱵᱩᱡᱷᱟᱹᱣᱟ᱾ ᱠᱟᱛᱷᱟ ᱫᱚ ᱱᱚᱣᱟ ᱞᱮᱠᱟ ᱠᱟᱱᱟ ᱡᱮ ᱚᱠᱟ ᱫᱚ ᱠᱟᱹᱨᱤᱵ 10 ᱵᱟᱡᱮ ᱧᱤᱫᱟᱹ ᱚᱠᱛᱮ ᱞᱮᱠᱟ ᱛᱟᱦᱮᱸ ᱠᱟᱱᱟ, ᱟᱨ ᱚᱱᱟ 10 ᱵᱟᱡᱮ ᱚᱠᱛᱮ ᱧᱤᱫᱟᱹ ᱜᱮ ᱚᱠᱟ ᱫᱚ ᱱᱚᱣᱟ ᱵᱤᱡᱽᱞᱤ ᱨᱮᱭᱟᱜ ᱯᱟᱣᱟᱨ ᱵᱟᱲᱦᱟᱣᱱᱟ, ᱟᱨ ᱚᱱᱟ ᱵᱤᱡᱽᱞᱤ ᱨᱮᱭᱟᱜ ᱯᱟᱣᱟᱨ ᱵᱟᱲᱦᱟᱣᱮᱱ ᱛᱮ ᱚᱸᱰᱮ ᱵᱟᱨ ᱦᱚᱲ ᱠᱤᱱ ᱠᱟᱨᱮᱱᱴ ᱜᱚᱡ ᱮᱱᱟ᱾ ᱟᱨ ᱱᱚᱣᱟ ᱜᱷᱚᱴᱱᱟ ᱡᱚ ᱜᱷᱟᱴᱟᱣ ᱠᱟᱱᱟ, ᱱᱚᱣᱟ ᱫᱚ ᱠᱟᱱᱟ ᱚᱠᱟ ᱫᱚ ᱦᱟᱡᱟᱨᱤᱵᱟᱜᱽ ᱡᱮᱞᱟ ᱨᱮᱱᱟᱜ ᱵᱟᱹᱱᱩ ᱯᱨᱚᱠᱷᱚᱸᱰ ᱨᱮᱱᱟᱜ ᱵᱮᱞᱦᱟᱛᱩ ᱯᱚᱧᱪᱟᱭᱮᱛ ᱡᱟᱢᱩᱱ ᱥᱩᱭᱟ ᱟᱛᱳ ᱨᱮᱭᱟᱜ ᱱᱚᱣᱟ ᱜᱷᱚᱴᱱᱟ ᱠᱟᱱᱟ᱾ ᱟᱨ ᱥᱟᱹᱨᱤᱜᱮ ᱱᱚᱣᱟ ᱜᱷᱚᱴᱱᱟ ᱫᱚ ᱚᱠᱟ ᱜᱷᱟᱴᱟᱣ ᱠᱟᱱᱟ, ᱱᱚᱣᱟ ᱫᱚ ᱟᱹᱰᱤ ᱫᱩᱠ ᱜᱷᱚᱴᱱᱟ ᱜᱮ ᱜᱷᱟᱴᱟᱣ ᱠᱟᱱᱟ, ᱡᱮ ᱚᱠᱟ ᱫᱚ ᱢᱤᱫ ᱚᱲᱟᱜ ᱨᱮᱱ ᱜᱮ ᱵᱟᱨ ᱦᱚᱲ ᱠᱤᱱ ᱠᱟᱨᱮᱱᱴ ᱜᱚᱡ ᱠᱟᱱᱟ᱾ ᱟᱨ ᱡᱟᱦᱟᱸᱭ ᱫᱚ ᱩᱱᱠᱤᱱ ᱫᱚ ᱢᱤᱫᱴᱮᱱ ᱵᱟᱹᱦᱩ ᱠᱩᱲᱤ ᱟᱨ ᱵᱟᱹᱦᱩ ᱠᱩᱲᱤ ᱩᱱᱤ ᱨᱮᱱ ᱦᱚᱧᱦᱟᱨ ᱛᱮ, ᱭᱟᱱᱤ ᱵᱟᱱᱟᱨ ᱦᱚᱧᱦᱟᱨᱮᱭᱟ ᱩᱱᱠᱤᱱ ᱠᱤᱱ ᱠᱟᱨᱮᱱᱴ ᱜᱚᱡ ᱠᱟᱱᱟ, ᱱᱚᱝᱠᱟᱱᱟᱜ ᱠᱷᱚᱵᱚᱨ ᱵᱟᱲᱟᱭᱚᱜ ᱠᱟᱱᱟ᱾ ᱛᱚᱵᱮ ᱠᱷᱟᱱ ᱱᱚᱣᱟ ᱠᱚ ᱵᱟᱠᱷᱨᱟ ᱛᱮᱜᱮ ᱛᱷᱚᱲᱟ ᱜᱟᱱ ᱵᱷᱤᱰᱤᱭᱳ ᱠᱞᱤᱯ ᱢᱮᱱᱟᱜᱼᱟ᱾ ᱟᱫᱚ ᱚᱱᱟ ᱵᱷᱤᱰᱤᱭᱳ ᱠᱞᱤᱯ ᱟᱯᱮᱧ ᱩᱫᱩᱜ ᱟᱯᱮᱭᱟ, ᱟᱨ ᱚᱱᱟ ᱵᱷᱤᱰᱤᱭᱳ ᱠᱞᱤᱯ ᱟᱯᱮ ᱧᱮᱞ ᱞᱮᱯᱮ, ᱟᱨ ᱤᱱᱟᱹ ᱵᱟᱫ ᱟᱵᱚ ᱱᱚᱣᱟ ᱠᱚ ᱵᱟᱠᱷᱨᱟ ᱛᱮ, ᱱᱚᱣᱟ ᱪᱮᱫ ᱞᱮᱠᱟᱛᱮ ᱱᱚᱣᱟ ᱜᱷᱚᱴᱱᱟ ᱜᱷᱟᱴᱟᱣᱱᱟ, ᱚᱱᱟ ᱵᱟᱨᱮᱛᱮ ᱵᱤᱥᱛᱟᱨ ᱛᱮ ᱟᱵᱚ ᱵᱚᱱ ᱪᱟᱨᱪᱟᱭᱟ᱾ बिंदुका पंचायत, श्रीमती प्रीति बूढ़ हूँ। बिजली करंट से ऐसा मौत हो गया है। हम तो चाहते हैं यहाँ के जो बिजली कर्मी लोग ही बहुत जो सही तरह से ये लोग काम नहीं कर पा रहे हैं, तो कम से कम इन लोग को ध्यान देना चाहिए था। ᱤᱧᱟᱹᱜ ᱧᱩᱛᱩᱢ ᱠᱟᱨᱢᱤᱞᱟ᱾ ᱥᱩᱨᱩ ᱛᱮ ᱦᱚᱱ ᱠᱮ ᱥᱟᱵ ᱠᱮᱫᱮᱭᱟ, ᱱᱤᱡᱮ ᱫᱚᱲᱤᱧ ᱧᱮᱱᱟ᱾ ᱮᱱᱮᱛᱮ ᱮᱸᱜᱟ ᱠᱤᱱ ᱵᱷᱤᱲᱮ ᱡᱮ ᱢᱟᱱᱰᱤ ᱡᱚᱢ ᱞᱮ ᱫᱩᱵ ᱟᱠᱟᱱ ᱤᱧ ᱛᱟᱝ ᱜᱮ᱾ ᱮᱱᱮᱛᱮ ᱛᱟᱭᱚᱢ ᱛᱮ ᱦᱟᱰᱚᱜ ᱠᱤᱢᱤᱱ ᱠᱚ ᱚᱲᱟᱜ ᱵᱷᱤᱛᱟᱹᱨ ᱠᱚ ᱵᱚᱞᱚ ᱞᱮᱱᱟ᱾ ᱤᱱᱤᱡ ᱪᱤᱞᱠᱟ ᱮᱱᱛᱮ ᱛᱮ ᱨᱩᱣᱟᱹᱲ ᱛᱟᱱ ᱞᱚ ᱤᱱᱤᱡ ᱫᱚᱲᱤᱧ ᱧᱮᱱᱟ᱾ ᱟᱰᱚ ᱦᱟᱲᱟᱢ ᱤᱱᱤ ᱡᱚ ᱯᱷᱮᱠᱟᱣ ᱧᱟᱱᱟ᱾ ᱦᱮᱸ, ᱮᱱᱠᱟ᱾ ᱦᱮᱸ, ᱥᱤᱫᱟᱹ ᱛᱮ ᱦᱚᱱ ᱮᱱᱮᱛᱮ ᱟᱰᱚ ᱤᱧᱟᱹᱜ ᱠᱤᱢᱤᱱ, ᱤᱧᱟᱹᱜ ᱦᱚᱲ, ᱤᱱᱠᱤᱱ ᱵᱟᱨᱟᱱ ᱠᱤᱱ᱾ ᱵᱟᱨᱭᱮ ᱵᱟᱨᱭᱮ ᱤᱧᱟᱹᱜ ᱱᱚᱠᱥᱟᱱ ᱦᱚᱸ ᱵᱟᱧᱟᱱᱟ ᱤᱧᱟᱹᱜ ᱚᱲᱟᱜ ᱨᱮ᱾ ᱱᱟᱛᱮ ᱱᱟᱜ ᱫᱚ ᱪᱤᱱᱟᱹᱜ ᱯᱮ ᱢᱮᱱᱛᱟᱱᱟ ᱟᱯᱮ ᱜᱤᱫᱟᱹᱝ᱾ ᱦᱮᱸ᱾ ᱥᱚᱨᱠᱟᱨ ᱨᱮ ᱛᱮ ᱢᱟᱫᱟᱛᱤᱧ ᱟᱥᱤᱛᱮᱱᱟ ᱤᱧ᱾ ᱱᱟᱜ ᱫᱚ ᱤᱧᱟᱹᱜ ᱵᱟᱵᱟᱨᱤᱭᱟᱹ ᱱᱚᱠᱥᱟᱱ ᱦᱚᱸ ᱵᱟᱧᱟᱱᱟ᱾ ᱱᱟᱛᱮ ᱦᱮ ᱞᱟᱡ ᱨᱮᱱ ᱦᱚᱱ ᱞᱚ ᱫᱚ ᱛᱤᱛᱤᱱ ᱡᱷᱟᱱ ᱠᱚ ᱦᱚᱵᱟᱜ ᱛᱟᱱᱟ ᱦᱮ᱾ सबकी घर में बिजली बहुत ही तेज़ी से चल रहा था और हम लोग पूरा डर गए थे कि ऐसे कैसे हो गया। यहाँ तीन परिवार लोग ऐसे हो गए। पहले एक बच्चा थे, बच्चा को पहले करंट हो गया, फिर उस टाइम हम लोग को पता नहीं चला। फिर एक बहू थे, उनके जैसे पकड़े ऐसे ही चिल्लाने के हम लोग को आवाज़ आए। उसके बाद हमने दौड़ दौड़ के हम पड़ोसी आ गए, फिर हम लोग देखे, फिर इन लोग पूरा नीचे पूरा गिर गए थे, पूरा बेहोश हो गए। फिर हम लोग इधर उधर दौड़ते बिजली सब बंद करने के लिए, हम लोग भी इतना अचानक से ख्याल भी नहीं आ रहे थे। फिर मीटर को बंद किया। फिर बाद में जैसे पहले एक आदमी को तो ऐसे ही बेहोश हो गए, फिर एक तो जिंदा थे, तो 15 मिनट तक जिंदा थे, फिर उसके बाद उसका भी मौत हो गया। ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚᱜᱮ ᱱᱚᱜᱼᱚᱭ ᱵᱷᱤᱰᱤᱭᱳ ᱠᱞᱤᱯ ᱟᱯᱮ ᱯᱮ ᱧᱮᱞ ᱠᱮᱫᱟ, ᱟᱨ ᱧᱮᱞ ᱠᱟᱛᱮ ᱟᱯᱮ ᱯᱮ ᱥᱟᱹᱨᱤ ᱜᱮᱯᱮ ᱵᱟᱰᱟᱭ ᱠᱮᱫᱟ ᱡᱮ ᱱᱚᱣᱟ ᱜᱷᱚᱴᱚᱱᱟ ᱜᱷᱟᱴᱟᱣ ᱠᱟᱱᱟ᱾ ᱱᱚᱣᱟ ᱫᱚ ᱢᱤᱫ ᱚᱲᱟᱜ ᱨᱮᱱ ᱜᱮ ᱵᱟᱨ ᱦᱚᱲ ᱠᱤᱱ ᱠᱟᱨᱮᱱᱴ ᱜᱚᱡ ᱟᱠᱟᱱᱟ, ᱱᱚᱣᱟ ᱠᱷᱚᱵᱚᱨ ᱟᱸᱡᱚᱢᱚᱜ ᱠᱟᱱᱟ᱾ ᱟᱨ ᱡᱟᱦᱟᱸ ᱫᱚ ᱩᱱᱤ ᱩᱱᱠᱤᱱ ᱠᱤᱱ ᱠᱟᱨᱮᱱᱴ ᱜᱚᱡ ᱟᱠᱟᱱᱟ, ᱩᱱᱤ ᱫᱚ ᱢᱤᱫᱴᱮᱱ ᱵᱟᱹᱦᱩ ᱠᱩᱲᱤ ᱠᱟᱱᱟᱭ ᱟᱨ ᱢᱤᱫᱴᱟᱝ ᱫᱚ ᱦᱚᱧᱦᱟᱨ ᱛᱮ, ᱭᱟᱱᱤ ᱵᱟᱱᱟᱨ ᱩᱱᱠᱤᱱ ᱢᱤᱫ ᱚᱲᱟᱜ ᱨᱮᱱ ᱜᱮ ᱟᱹᱠᱤᱱ ᱦᱚᱧᱦᱟᱨᱮᱭᱟ, ᱚᱱᱟ ᱜᱷᱟᱨᱚᱸᱡᱽ ᱨᱮᱱ ᱠᱤᱱ ᱠᱟᱨᱮᱱᱴ ᱜᱚᱡ ᱟᱠᱟᱱᱟ᱾ ᱟᱨᱦᱚᱸ ᱵᱟᱝᱢᱟ ᱵᱟᱰᱟᱭ ᱧᱟᱢᱚᱜ ᱠᱟᱱᱟ ᱡᱮ ᱵᱟᱨᱭᱟ ᱵᱟᱨᱭᱟ ᱫᱚᱠᱤᱱ ᱠᱟᱨᱮᱱᱴ ᱜᱚᱡ ᱮᱱ ᱜᱮᱭᱟ, ᱵᱟᱨᱭᱟ ᱠᱤᱱ ᱵᱚᱸᱜᱟ ᱛᱟᱞᱟᱭᱮᱱ ᱜᱮᱭᱟ᱾ ᱢᱮᱱᱠᱷᱟᱱ ᱟᱨᱦᱚᱸ ᱵᱟᱹᱲᱛᱤ ᱫᱩᱠ ᱨᱮᱭᱟᱜ ᱠᱟᱛᱷᱟ ᱫᱚ ᱟᱨᱦᱚᱸ ᱱᱚᱣᱟ ᱜᱮ ᱵᱟᱰᱟᱭᱚᱜ ᱠᱟᱱᱟ ᱡᱮ ᱚᱠᱚᱭ ᱫᱚ ᱩᱱᱤ ᱵᱟᱹᱦᱩ ᱠᱩᱲᱤ ᱛᱟᱦᱮᱸ ᱠᱟᱱ, ᱩᱱᱤ ᱵᱟᱹᱦᱩ ᱠᱩᱲᱤ ᱨᱮᱱ ᱫᱚ ᱟᱨᱦᱚᱸ ᱞᱟᱡ ᱨᱮᱱ ᱜᱤᱫᱽᱨᱟᱹᱭ ᱛᱟᱦᱮᱸ ᱠᱟᱱ ᱛᱟᱭᱟ᱾ ᱟᱨ ᱱᱚᱝᱠᱟ ᱱᱚᱝᱠᱟ ᱛᱮ ᱵᱩᱡᱷᱟᱹᱜ ᱠᱟᱱᱟ ᱡᱮ ᱵᱟᱨᱭᱟ ᱡᱤᱣᱤ ᱫᱚ ᱵᱟᱝ, ᱯᱮᱭᱟ ᱡᱤᱣᱤ ᱪᱟᱞᱟᱣ ᱟᱠᱟᱱᱟ᱾ ᱟᱨ ᱱᱚᱣᱟ ᱟᱹᱰᱤ ᱫᱩᱠ ᱜᱮ ᱵᱩᱡᱷᱟᱹᱜ ᱠᱟᱱᱟ᱾ ᱛᱚᱵᱮ ᱠᱷᱟᱱ ᱵᱟᱝ ᱵᱤᱞᱚᱢ ᱠᱟᱛᱮ ᱫᱮᱞᱟ ᱱᱚᱣᱟ ᱜᱷᱚᱴᱱᱟ ᱚᱠᱟ ᱞᱮᱠᱟᱛᱮ ᱜᱷᱟᱴᱟᱣᱱᱟ, ᱚᱱᱟ ᱵᱟᱨᱮᱛᱮ ᱟᱵᱚ ᱵᱚᱱ ᱪᱟᱨᱪᱟ ᱞᱟᱹᱜᱤᱫ, ᱚᱱᱟ ᱵᱚᱱ ᱵᱟᱰᱟᱭ ᱠᱟᱜ ᱞᱟᱹᱜᱤᱫ᱾ ᱛᱚᱵᱮ ᱠᱟᱛᱷᱟ ᱫᱚ ᱱᱚᱝᱠᱟ ᱞᱮᱠᱟ ᱠᱟᱱᱟ ᱡᱮ ᱠᱟᱨᱤᱵ 10 ᱵᱟᱡᱮ ᱧᱤᱫᱟᱹ ᱚᱠᱛᱮ ᱛᱟᱦᱮᱸ ᱠᱟᱱᱟ, ᱟᱨ ᱚᱱᱟ 10 ᱵᱟᱡᱮ ᱧᱤᱫᱟᱹ ᱚᱠᱛᱮ ᱜᱮ ᱚᱠᱟ ᱫᱚ ᱚᱱᱟ ᱵᱤᱡᱽᱞᱤ ᱨᱮᱭᱟᱜ ᱚᱠᱟ ᱫᱚ ᱵᱷᱳᱞᱴᱮᱡᱽ, ᱚᱠᱟ ᱫᱚ ᱯᱟᱣᱟᱨ, ᱚᱱᱟ ᱵᱟᱲᱦᱟᱣᱱᱟ, ᱮᱠᱟᱮᱠ ᱵᱟᱲᱦᱟᱣᱱᱟ᱾ ᱢᱮᱛᱟᱜ ᱢᱮ ᱱᱚᱣᱟ ᱫᱚ ᱴᱨᱟᱱᱥᱯᱷᱟᱨᱢᱟᱨ ᱨᱮᱭᱟᱜ ᱜᱟᱲᱵᱟᱲᱤ ᱛᱟᱦᱮᱸ ᱠᱟᱱᱟ᱾ ᱟᱨ ᱚᱱᱠᱟ ᱞᱮᱠᱟᱛᱮ ᱵᱤᱡᱽᱞᱤ ᱨᱮᱭᱟᱜ ᱦᱟᱭ ᱵᱷᱳᱞᱴᱮᱡᱽ ᱦᱮᱡ ᱮᱱ ᱞᱮᱠᱟᱛᱮ ᱟᱭᱢᱟ ᱦᱚᱲᱟᱜ ᱵᱤᱡᱽᱞᱤ ᱨᱮᱭᱟᱜ ᱚᱠᱟ ᱫᱚ ᱢᱮᱱ ᱥᱩᱭᱤᱪ ᱥᱮ ᱚᱠᱟ ᱢᱮᱱ ᱵᱳᱨᱰ ᱠᱚ ᱢᱮᱛᱟᱜᱼᱟ, ᱚᱱᱟ ᱢᱮᱱ ᱵᱳᱨᱰ ᱠᱚ ᱢᱮᱛᱟᱜ ᱠᱟᱱ, ᱚᱱᱟ ᱫᱚ ᱞᱚᱭᱮᱱ ᱛᱟᱠᱚᱣᱟ᱾ ᱟᱨ ᱢᱤᱫᱴᱟᱝ ᱠᱟᱹᱴᱤᱡ ᱢᱟᱪᱷᱟ ᱜᱤᱫᱽᱨᱟᱹ ᱚᱱᱟ ᱵᱤᱡᱽᱞᱤ ᱵᱟᱲᱦᱟᱣᱮᱱ ᱠᱷᱟᱱ ᱩᱱᱤ ᱫᱚᱭ ᱠᱟᱨᱮᱱᱴ ᱮᱱᱟ᱾ ᱟᱨ ᱠᱟᱨᱮᱱᱴ ᱮᱱ ᱠᱷᱟᱱ ᱛᱚᱵᱮ ᱠᱷᱟᱱ ᱚᱱᱟ ᱚᱠᱛᱮ ᱨᱮᱜᱮ ᱩᱱᱤ ᱵᱟᱹᱦᱩ ᱠᱩᱲᱤ ᱫᱚ ᱚᱲᱟᱜ ᱛᱮᱭ ᱵᱚᱞᱚᱭᱮᱱᱟ ᱫᱟᱜ ᱟᱹᱜᱩ ᱢᱮᱱᱛᱮ, ᱢᱮᱱᱠᱷᱟᱱ ᱚᱸᱰᱮ ᱩᱱᱤ ᱜᱤᱫᱽᱨᱟᱹᱭ ᱠᱟᱨᱮᱱᱴ ᱮ ᱧᱮᱞ ᱠᱮᱫᱮᱭᱟ᱾ ᱩᱱᱤ ᱵᱟᱧᱪᱟᱣ ᱤᱫᱤ ᱛᱟᱦᱮᱱᱟ, ᱩᱱ ᱡᱚᱠᱷᱟᱱ ᱜᱮ ᱚᱱᱟ ᱯᱟᱝᱠᱷᱟ ᱨᱮ ᱚᱠᱟ ᱞᱟᱭᱤᱱ ᱡᱚᱲᱟᱣ ᱛᱟᱦᱮᱸ ᱠᱟᱱ, ᱯᱟᱝᱠᱷᱟ ᱪᱟᱹᱞᱩ ᱛᱟᱦᱮᱸ ᱠᱟᱱ, ᱚᱱᱟ ᱯᱟᱝᱠᱷᱟ ᱫᱚ ᱟᱡ ᱪᱮᱛᱟᱱ ᱨᱮ ᱵᱷᱤᱸᱫᱟᱹᱲ ᱮᱱᱟ᱾ ᱱᱚᱣᱟ ᱟᱸᱡᱚᱢ ᱠᱟᱛᱮᱫ ᱚᱠᱟ ᱫᱚ ᱟᱡ ᱨᱮᱱ ᱦᱚᱧᱦᱟᱨ ᱛᱮᱫ, ᱩᱱᱤ ᱦᱚᱸᱭ ᱵᱚᱞᱚᱭᱮᱱᱟ᱾ ᱟᱨ ᱵᱚᱞᱚ ᱠᱟᱛᱮᱫ ᱩᱱᱤ ᱵᱟᱧᱪᱟᱣᱤ ᱢᱮᱱᱮᱫ ᱛᱟᱦᱮᱱᱟ, ᱢᱮᱱᱠᱷᱟᱱ ᱩᱱᱤ ᱪᱮᱛᱟᱱ ᱨᱮᱦᱚᱸ ᱯᱟᱝᱠᱷᱟ ᱫᱚ ᱧᱩᱨᱦᱟᱹᱭᱮᱱᱟ᱾ ᱟᱨ ᱚᱱᱠᱟ ᱞᱮᱠᱟᱛᱮ ᱩᱱᱠᱤᱱ ᱵᱟᱱᱟᱨ ᱪᱮᱛᱟᱱ ᱨᱮ ᱚᱱᱟ ᱵᱤᱡᱽᱞᱤ ᱨᱮᱭᱟᱜ ᱠᱷᱟᱛᱨᱟ ᱨᱮᱭᱟᱜ ᱯᱨᱚᱵᱷᱟᱣ ᱯᱟᱲᱟᱣᱱᱟ ᱟᱨ ᱵᱟᱱᱟᱨ ᱠᱤᱱ ᱠᱟᱨᱮᱱᱴ ᱮᱱᱟ᱾ ᱛᱚᱵᱮ ᱚᱱᱟ ᱠᱤᱱ ᱠᱟᱨᱮᱱᱴ ᱮᱱ ᱠᱷᱟᱡ ᱟᱹᱰᱤ ᱜᱟᱢᱵᱷᱤᱨ ᱚᱵᱚᱥᱛᱷᱟ ᱨᱮ ᱩᱱᱠᱤᱱ ᱠᱤᱱ ᱜᱷᱟᱭᱮᱞ ᱮᱱᱟ᱾ ᱩᱱᱠᱤᱱ ᱠᱤᱱ ᱜᱷᱟᱭᱮᱞ ᱮᱱ ᱠᱷᱟᱱ ᱟᱭᱢᱟ ᱦᱚᱲ ᱠᱚ ᱧᱤᱨ ᱡᱟᱨᱣᱟᱭᱮᱱᱟ᱾ ᱧᱤᱨ ᱡᱟᱨᱣᱟ ᱠᱟᱛᱮᱫ ᱩᱱᱠᱤᱱ ᱠᱚ ᱥᱟᱶᱦᱟ ᱠᱮᱫ ᱠᱤᱱᱟᱹ ᱟᱨ ᱥᱟᱶᱦᱟ ᱠᱟᱛᱮᱫ ᱩᱱᱠᱤᱱ ᱫᱚ ᱦᱟᱥᱯᱟᱛᱟᱞ ᱠᱚ ᱤᱫᱤ ᱠᱮᱫ ᱠᱤᱱᱟᱹ, ᱢᱮᱱᱠᱷᱟᱱ ᱦᱟᱥᱯᱟᱛᱟᱞ ᱛᱤᱭᱟᱹᱜ ᱥᱟᱶ ᱛᱮᱜᱮ ᱩᱱᱠᱤᱱ ᱫᱚᱠᱤᱱ ᱵᱚᱸᱜᱟ ᱛᱟᱞᱟᱭᱮᱱᱟ᱾ ᱟᱨ ᱱᱚᱝᱠᱟ ᱞᱮᱠᱟᱛᱮ ᱱᱚᱣᱟ ᱟᱹᱰᱤ ᱫᱩᱠ ᱨᱮᱭᱟᱜ ᱜᱷᱟᱴᱱᱟ ᱜᱷᱟᱴᱟᱣ ᱮᱱᱟ᱾ ᱛᱚᱵᱮ ᱠᱷᱟᱱ ᱫᱤᱥᱚᱢ ᱨᱮᱱ ᱧᱮᱧᱮᱞ ᱵᱚᱭᱦᱟ ᱠᱚᱜᱮ ᱱᱚᱣᱟ ᱜᱷᱟᱴᱱᱟ ᱟᱸᱡᱚᱢ ᱠᱟᱛᱮ ᱟᱹᱰᱤ ᱫᱩᱠ ᱜᱮ ᱵᱩᱡᱷᱟᱹᱣ ᱮᱱᱟ᱾ ᱪᱮᱫᱟᱜ ᱡᱮ ᱮᱱᱛᱮᱫ ᱢᱤᱢᱤᱫ ᱜᱷᱟᱨᱚᱸᱡᱽ ᱨᱮᱜᱮ ᱵᱟᱵᱟᱨ ᱜᱚᱴᱮᱡ ᱡᱤᱣᱤ ᱪᱟᱞᱟᱣ ᱮᱱᱟ᱾ ᱟᱨ ᱡᱟᱦᱟᱸ ᱫᱚ ᱚᱠᱚᱭ ᱵᱟᱹᱦᱩ ᱠᱩᱲᱤ ᱛᱟᱦᱮᱸ ᱠᱟᱱ, ᱩᱱᱤ ᱨᱮᱱ ᱫᱚ ᱞᱟᱡ ᱨᱮᱦᱚᱸ ᱢᱤᱫᱴᱟᱝ ᱜᱤᱫᱽᱨᱟᱹᱭ ᱛᱟᱦᱮᱸ ᱠᱟᱱᱟ᱾ ᱟᱨ ᱱᱚᱣᱟ ᱦᱟᱞᱚᱛ ᱨᱮ ᱩᱱᱤ ᱱᱚᱣᱟᱭ ᱠᱟᱨᱮᱱᱴ ᱮᱱᱟ, ᱱᱚᱣᱟ ᱛᱤᱱᱟᱹᱜ ᱫᱩᱠ ᱨᱮᱭᱟᱜ ᱠᱟᱛᱷᱟ ᱠᱟᱱᱟ᱾ ᱟᱨ ᱱᱚᱣᱟ ᱠᱷᱚᱵᱚᱨ ᱟᱸᱡᱚᱢ ᱠᱟᱛᱮ ᱟᱹᱰᱤ ᱫᱩᱠ ᱜᱮ ᱵᱩᱡᱷᱟᱹᱣ ᱮᱱᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚᱜᱮ ᱤᱧ ᱱᱤᱭᱟᱹᱜᱤᱧ ᱢᱮᱱᱟ ᱡᱮ ᱱᱤᱛ ᱠᱟᱛᱮ ᱟᱵᱚ ᱱᱚᱣᱟ ᱠᱟᱹᱨᱤᱵ ᱠᱟᱹᱨᱤᱵ ᱡᱚᱛᱚ ᱦᱚᱲ ᱜᱮ ᱱᱚᱣᱟ ᱵᱤᱡᱽᱞᱤ ᱵᱚᱱ ᱩᱯᱭᱳᱜᱮᱫ ᱠᱟᱱᱟ ᱟᱨ ᱡᱚᱛᱚ ᱦᱚᱲ ᱚᱲᱟᱜ ᱨᱮᱜᱮ ᱵᱤᱡᱽᱞᱤ ᱫᱚ ᱢᱮᱱᱟᱜᱼᱟ᱾ ᱟᱨ ᱱᱚᱣᱟ ᱵᱤᱡᱽᱞᱤ ᱱᱤᱛᱚᱜ ᱫᱟᱜ ᱫᱤᱱ ᱨᱮ ᱟᱹᱰᱤ ᱠᱷᱟᱛᱟᱨᱱᱟᱠ ᱜᱮᱭᱟ᱾ ᱱᱤᱛᱚᱜ ᱵᱤᱡᱽᱞᱤ ᱨᱮᱭᱟᱜ ᱡᱟᱦᱟᱱ ᱴᱷᱟᱭ ᱴᱷᱤᱠᱟᱹᱱ ᱵᱟᱹᱱᱩᱜᱼᱟ᱾ ᱵᱤᱡᱽᱞᱤ ᱚᱠᱟ ᱞᱮᱠᱟᱜᱼᱟ, ᱵᱟᱝ ᱚᱠᱟ ᱞᱮᱠᱟᱜᱼᱟ, ᱱᱚᱣᱟ ᱨᱮᱭᱟᱜ ᱜᱷᱟᱴᱟᱣ ᱵᱟᱲᱦᱟᱣ ᱪᱮᱫ ᱞᱮᱠᱟ ᱦᱩᱭᱩᱜᱼᱟ, ᱵᱟᱝ ᱦᱩᱭᱩᱜᱼᱟ᱾ ᱡᱟᱹᱥᱛᱤ ᱠᱟᱭᱛᱮ ᱫᱟᱜ ᱫᱤᱱ ᱜᱮ ᱱᱚᱣᱟ ᱨᱮᱭᱟᱜ ᱚᱵᱚᱥᱛᱷᱟ ᱠᱷᱟᱨᱟᱯᱚᱜ ᱞᱮᱠᱟ ᱵᱩᱡᱷᱟᱹᱜ ᱠᱟᱱᱟ᱾ ᱟᱫᱚ ᱚᱱᱟ ᱤᱭᱟᱹᱛᱮ ᱱᱚᱣᱟ ᱫᱟᱜ ᱫᱤᱱ ᱟᱹᱰᱤ ᱥᱟᱵᱫᱷᱟᱱ ᱛᱮ ᱱᱚᱣᱟ ᱵᱤᱡᱽᱞᱤ ᱠᱷᱚᱡ ᱛᱟᱦᱮᱱ ᱦᱩᱭᱩᱜ ᱡᱟᱹᱨᱩᱲ ᱛᱟᱵᱚᱱᱟ᱾ ᱠᱷᱟᱱ ᱱᱤᱭᱟᱹ ᱠᱚ ᱢᱮᱱ ᱠᱟᱛᱮ ᱱᱚᱣᱟ ᱵᱷᱤᱰᱤᱭᱳ ᱱᱮᱰᱮ ᱜᱤᱧ ᱢᱩᱪᱟᱹᱫ ᱠᱟᱛᱟ ᱵᱚᱱ ᱠᱟᱱᱟ᱾ ᱛᱚᱵᱮ ᱠᱷᱟᱱ ᱱᱚᱣᱟ ᱜᱷᱟᱴᱱᱟ ᱵᱟᱨᱮᱛᱮ ᱟᱯᱮ ᱡᱟᱦᱟᱱᱟᱜ ᱢᱮᱢᱮᱱ ᱥᱟᱱᱟ ᱯᱮᱭᱟ, ᱮᱸᱰᱮᱠᱷᱟᱱ ᱠᱚᱢᱮᱱᱴ ᱵᱚᱠᱥ ᱨᱮ ᱟᱯᱮ ᱯᱮ ᱠᱚᱢᱮᱱᱴ ᱛᱟᱵᱚᱱᱟ᱾ ᱱᱚᱣᱟ ᱵᱷᱤᱰᱤᱭᱳ ᱟᱯᱮ ᱪᱮᱫ ᱞᱮᱠᱟ ᱯᱮ ᱵᱩᱡᱷᱟᱹᱣ ᱠᱮᱫᱟ? ᱱᱚᱣᱟ ᱵᱷᱤᱰᱤᱭᱳ ᱡᱩᱫᱤ ᱟᱯᱮ ᱯᱮ ᱠᱩᱥᱤᱭᱟᱜ ᱠᱷᱟᱡ, ᱫᱟᱭᱟ ᱠᱟᱛᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱥᱟᱶᱛᱮ ᱪᱮᱱᱮᱞ ᱨᱮ ᱚᱠᱚᱭ ᱱᱟᱣᱟ ᱢᱮᱱᱟᱜ ᱯᱮᱭᱟ, ᱮᱸᱰᱮᱠᱷᱟᱱ ᱪᱮᱱᱮᱞ ᱥᱟᱵᱥᱠᱨᱟᱭᱤᱵ ᱠᱟᱛᱟ ᱵᱚᱱ ᱯᱮ᱾ ᱢᱟ ᱛᱚᱵᱮ ᱛᱮᱦᱮᱧ ᱫᱚ ᱤᱱᱟᱹᱜ ᱜᱮ, ᱟᱨᱦᱚᱸ ᱫᱚᱲᱦᱟ ᱛᱮ ᱱᱚᱝᱠᱟ ᱜᱮ ᱱᱚᱝᱠᱟᱱ ᱟᱯᱰᱮᱴ ᱞᱟᱹᱭ ᱛᱮᱜᱮ ᱟᱵᱚ ᱵᱚᱱ ᱧᱟᱯᱟᱢᱚᱜᱼᱟ᱾ ᱢᱟ ᱛᱮᱦᱮᱧ ᱫᱚ ᱤᱱᱟᱹᱜ ᱜᱮ, ᱢᱟ ᱡᱚᱛᱚ ᱠᱚ ᱢᱩᱪᱟᱹᱫ ᱨᱮ ᱤᱧ ᱯᱟᱦᱴᱟ ᱥᱮᱫ ᱠᱷᱚᱱ ᱡᱚᱦᱟᱨ᱾